ᱠᱟᱱᱟ, ᱵᱟᱝ ᱨᱮ ᱵᱟᱝ, ᱛᱷᱤᱨ ᱠᱟᱭ ᱛᱮᱫᱚ ᱵᱟᱝ ᱡᱤᱣᱮᱫᱚᱜ ᱠᱟᱱᱟ᱾ ᱛᱚ ᱚᱱᱟ ᱡᱟᱭᱜᱟ ᱫᱚ ᱜᱷᱮᱨᱟᱣ ᱮᱱᱟ᱾ ᱟᱨ ᱟᱵᱚ ᱠᱚᱫᱚ ᱵᱟᱵᱚᱱ ᱵᱩᱡᱽ ᱫᱟ ᱱᱟᱦᱟᱜ ᱚᱱᱟ ᱡᱟᱭᱜᱟ ᱫᱚ ᱜᱷᱮᱨᱟᱜ ᱠᱟᱱᱟ ᱥᱮ ᱪᱤᱠᱟᱹᱜ ᱠᱟᱱᱟ᱾ ᱢᱮᱱᱠᱷᱟᱱ ᱢᱤᱫ ᱫᱤᱱ ᱦᱤᱞᱳᱜ ᱚᱸᱰᱮ ᱠᱳᱢᱯᱟᱱᱤ ᱦᱤᱡᱩᱜᱼᱟ, ᱪᱟᱦᱮ ᱛᱮ ᱠᱷᱟᱫᱟᱱᱟ, ᱪᱟᱦᱮ ᱪᱮᱫ ᱪᱚ ᱱᱟᱦᱟᱜ ᱚᱸᱰᱮ ᱜᱷᱮᱨᱟᱣ ᱟᱹᱪᱩᱨᱟᱭ, ᱯᱟᱹᱪᱨᱤ ᱟᱹᱪᱩᱨᱟᱭ᱾ ᱟᱫᱚ ᱩᱱ ᱦᱤᱞᱳᱜ ᱫᱚ ᱟᱵᱚ ᱟᱹᱛᱩ ᱦᱚᱲ ᱫᱚᱵᱚᱱ ᱢᱮᱱᱟ, ᱚᱸᱰᱮ ᱢᱟᱠᱚ ᱜᱷᱮᱨᱟᱣᱮᱫ ᱠᱟᱱ, ᱚᱠᱚᱭ ᱟᱹᱠᱷᱨᱤᱧ ᱠᱮᱫᱟ? ᱱᱚᱣᱟ ᱢᱟ ᱯᱷᱟᱞᱱᱟ ᱛᱟᱠᱚᱣᱟᱜ ᱡᱟᱭᱜᱟ ᱠᱟᱱ ᱥᱮ ᱟᱞᱮᱭᱟᱜ ᱡᱟᱭᱜᱟ ᱠᱟᱱ, ᱛᱤᱱ ᱠᱚᱨᱮ ᱟᱹᱠᱷᱨᱤᱧ ᱮᱱᱟ? ᱛᱚ ᱩᱱ ᱦᱤᱞᱳᱜ ᱫᱚ ᱟᱵᱚ ᱥᱟᱣᱟᱞ ᱵᱚᱱ ᱨᱟᱠᱟᱵᱟ ᱩᱱᱠᱩ ᱪᱮᱛᱟᱱ ᱨᱮ᱾ ᱛᱚ ᱚᱠᱚᱭᱴᱟᱜ ᱨᱚᱲᱟ ᱡᱟᱹᱥᱛᱤ ᱧᱚᱜ ᱟᱨ ᱵᱩᱫᱽᱫᱷᱤ ᱧᱚᱜ ᱟᱹᱭᱠᱟᱹᱜᱼᱟ, ᱩᱱᱤ ᱫᱚ ᱢᱚᱴᱟ ᱴᱟᱠᱟᱭ ᱧᱟᱢ ᱠᱮᱫ ᱜᱮ, ᱛᱷᱤᱨ ᱮᱱ ᱜᱮ᱾ ᱟᱨ ᱚᱠᱚᱭ ᱥᱚᱸᱜᱮ ᱨᱮ ᱜᱚᱲᱚ ᱦᱚᱲ ᱨᱮᱠᱚ ᱛᱟᱦᱮᱱᱟ, ᱩᱱᱠᱩ ᱱᱟᱥᱮ ᱱᱟᱥᱮ ᱜᱚᱲᱚ ᱦᱚᱲ, ᱩᱱᱠᱩ ᱫᱚᱠᱚ ᱨᱚᱲ ᱨᱚᱲ ᱠᱟᱫᱟ ᱜᱮ, ᱟᱫᱚ ᱩᱱᱤ ᱞᱟᱦᱟ ᱨᱮᱱ ᱦᱚᱲᱮ ᱛᱷᱤᱨ ᱮᱱ ᱠᱷᱟᱡ ᱫᱚ ᱚᱱᱟ ᱫᱚ ᱪᱟᱵᱟᱭᱮᱱᱟ᱾ ᱚᱸᱰᱮ ᱫᱚ ᱚᱱᱮ ᱠᱚ ᱠᱷᱟᱫᱟᱱ ᱠᱮᱫ ᱜᱮ᱾ ᱦᱮᱸ, ᱟᱫᱚ ᱩᱱᱤ ᱫᱚ ᱚᱸᱰᱮ ᱠᱷᱚᱡ, ᱱᱚᱣᱟ ᱟᱵᱚᱣᱟᱜ ᱦᱟᱥᱟ ᱡᱟᱭᱜᱟ ᱠᱷᱚᱡ ᱱᱩᱱᱟᱹᱜ ᱱᱩᱱᱟᱹᱜ ᱴᱟᱠᱟᱭ ᱩᱰᱩᱠ ᱡᱚᱱᱟᱜᱼᱟ᱾ ᱥᱚᱱᱟᱭ ᱩᱰᱩᱠᱟ, ᱪᱟᱸᱫᱤᱭ ᱩᱰᱩᱠᱟ, ᱠᱚᱭᱞᱟᱭ ᱩᱰᱩᱠᱟ, ᱫᱷᱤᱨᱤᱭ ᱩᱰᱩᱠᱟ᱾ ᱱᱤᱛᱚᱜ ᱟᱯᱮ ᱱᱚᱰᱮ ᱠᱨᱮᱥᱟᱨ ᱞᱟᱹᱜᱤᱫ ᱯᱮ ᱟᱲᱟᱜ ᱠᱟᱜ ᱠᱚᱣᱟ ᱵᱟᱝ, ᱱᱤᱭᱟᱹ ᱥᱩᱨ ᱨᱮ? ᱢᱮᱱᱠᱷᱟᱱ ᱟᱯᱮᱭᱟᱜ ᱠᱩᱞᱦᱤ ᱪᱤᱠᱟᱹᱛᱮ ᱱᱚᱝᱠᱟ ᱢᱮᱱᱟᱜ ᱠᱟᱫᱟ? ᱦᱮᱸ? ᱩᱱᱤ ᱠᱳᱢᱯᱟᱱᱤ ᱪᱮᱫᱟᱜ ᱵᱟᱭ ᱢᱮᱱᱫᱟ, ᱱᱚᱣᱟ ᱟᱛᱳ ᱨᱮ ᱤᱧ ᱩᱱᱟᱹᱜ ᱰᱷᱮᱨ ᱫᱷᱤᱨᱤᱧ ᱩᱰᱩᱠ ᱫᱟ, ᱩᱱᱟᱹᱜ ᱤᱧ ᱠᱟᱢᱟᱣ ᱫᱟ, ᱟᱲᱟᱜ ᱠᱟᱹᱣᱫᱤᱧᱟ ᱠᱚ, ᱢᱮᱱᱠᱷᱟᱱ ᱱᱚᱣᱟ ᱠᱚᱨᱮᱱᱟᱜ ᱨᱟᱥᱛᱟ ᱦᱚᱸᱧ ᱡᱩᱛ ᱠᱟᱜ ᱛᱟᱠᱚᱣᱟ᱾ ᱦᱤᱡᱩᱜ ᱥᱮᱱᱚᱜ ᱨᱮ ᱟᱠᱚ ᱦᱚᱸ ᱢᱚᱡᱽ ᱠᱚ ᱟᱹᱭᱠᱟᱹᱣᱟ, ᱨᱩᱣᱟᱹ ᱦᱟᱹᱥᱩ ᱨᱮ ᱡᱟᱜᱮ ᱜᱟᱹᱰᱤ ᱠᱚ ᱨᱮᱭᱟᱜ ᱵᱚᱞᱚᱜ ᱨᱮᱭᱟᱜ ᱥᱩᱵᱤᱥᱛᱟ ᱦᱩᱭ ᱞᱮᱱᱠᱷᱟᱱ ᱵᱟᱧᱪᱟᱣ ᱦᱚᱸ ᱩᱥᱟᱹᱨᱟ ᱦᱩᱭ ᱫᱟᱲᱮᱭᱟᱜᱼᱟ᱾ ᱰᱟᱠᱛᱟᱨ ᱫᱩᱣᱟᱹᱨ ᱩᱥᱟᱹᱨᱟᱢ ᱥᱮᱴᱮᱨ ᱞᱮᱱᱠᱷᱟᱱ ᱵᱟᱧᱪᱟᱣ ᱜᱚᱫᱚᱜ ᱟᱢ ᱩᱥᱟᱹᱨᱟ, ᱟᱨ ᱵᱟᱢ ᱥᱮᱴᱮᱨᱚᱜ ᱠᱷᱟᱡ ᱫᱚ ᱢᱟ ᱟᱪᱪᱷᱟ, ᱥᱮᱫᱟᱭ ᱦᱚᱲ ᱞᱮᱠᱟ ᱜᱮᱪᱚ ᱟᱯᱮ ᱢᱟ ᱯᱟᱨᱠᱚᱢ ᱛᱮ ᱜᱚᱜ ᱤᱫᱤᱭᱟᱢ ᱦᱟᱥᱯᱟᱛᱟᱞ ᱛᱮ᱾ ᱥᱟᱹᱨᱤ ᱵᱟᱠᱷᱟᱡ ᱫᱚ ᱥᱚᱲᱚᱠ ᱢᱟ ᱵᱟᱹᱲᱤᱡ ᱜᱮᱛᱟᱢ, ᱪᱤᱠᱟᱹ ᱦᱤᱡᱩᱜᱼᱟ ᱜᱟᱹᱰᱤ? ᱚᱱᱟ ᱜᱮᱛᱚ ᱜᱚᱜᱚᱧ ᱢᱮᱱᱫᱟ, ᱥᱮᱫᱟᱭ ᱦᱚᱲ ᱞᱮᱠᱟ ᱜᱮ ᱱᱤᱛ ᱦᱚᱸ ᱦᱮᱱᱟᱜ ᱯᱮᱭᱟ᱾ ᱱᱤᱛ ᱠᱟᱛᱮ ᱫᱚ ᱟᱹᱰᱤ ᱠᱚᱢ ᱟᱛᱳ ᱨᱮᱜᱮ ᱵᱚᱞᱮ ᱱᱚᱝᱠᱟ, ᱟᱞᱮ ᱥᱮᱫ ᱫᱚ ᱜᱚᱴᱟ ᱦᱮᱸᱫᱮ ᱨᱳᱰ ᱠᱚ ᱵᱮᱱᱟᱣ ᱠᱮᱫᱟ, ᱢᱮᱱᱠᱷᱟᱱ ᱟᱞᱮ ᱥᱮᱫ ᱦᱚᱸ ᱱᱚᱣᱟ ᱫᱷᱤᱨᱤ ᱠᱷᱟᱫᱟᱱ ᱫᱚᱠᱚ ᱵᱮᱱᱟᱣ ᱟᱠᱟᱫ ᱜᱮᱭᱟ᱾ ᱟᱫᱚ ᱤᱧ ᱦᱚᱸ ᱟᱞᱮ ᱥᱮᱫ ᱠᱷᱚᱱ ᱟᱹᱰᱤ ᱠᱚᱢ ᱦᱚᱲ ᱜᱮ ᱢᱮᱱᱟᱜ ᱞᱮᱭᱟ᱾ ᱟᱨ ᱱᱚᱜᱼᱚᱭ ᱮᱱᱛᱮᱫ ᱱᱤᱛᱚᱜ ᱜᱮ ᱱᱚᱜᱼᱚᱭ ᱟᱞᱮ ᱦᱚᱲ ᱞᱮ ᱡᱟᱜᱽᱨᱩᱠ ᱮᱫ ᱠᱚᱣᱟ ᱟᱨ ᱞᱮ ᱞᱟᱹᱭ ᱟᱠᱚ ᱠᱟᱱᱟ, ᱢᱮᱱᱠᱷᱟᱱ ᱟᱹᱰᱤ ᱰᱷᱮᱨ ᱦᱚᱲ ᱫᱚ ᱱᱤᱛᱚᱜ ᱧᱩᱛ ᱨᱮᱜᱮ ᱠᱚ ᱵᱚᱞᱚ ᱟᱠᱟᱱᱟ᱾ ᱟᱨ ᱩᱱᱠᱩ ᱟᱹᱪᱩᱨᱚᱜ ᱞᱟᱹᱜᱤᱫ ᱫᱚ ᱥᱚᱢᱚᱭ ᱞᱟᱜᱟᱜ ᱜᱮᱭᱟ᱾ ᱟᱫᱚ ᱚᱱᱟ ᱤᱭᱟᱹᱛᱮ ᱡᱟᱦᱟᱸᱴᱟᱜ ᱢᱤᱫᱴᱮᱡ ᱵᱟᱹᱲᱤᱡ ᱟᱠᱟᱱ ᱡᱤᱱᱤᱥ ᱫᱚ ᱡᱩᱛᱩᱜ ᱞᱟᱹᱜᱤᱫ ᱫᱚ ᱟᱹᱰᱤ ᱥᱚᱢᱚᱭ ᱦᱟᱛᱟᱣᱟ᱾ ᱟᱫᱚ ᱱᱮ ᱦᱚᱲ ᱫᱚ ᱟᱥᱠᱮᱛᱚᱜ ᱵᱟᱝ ᱦᱩᱭᱩᱜᱼᱟ᱾ ᱟᱞᱮ ᱢᱟ ᱥᱚᱨᱠᱟᱨ ᱠᱷᱚᱡ ᱢᱟ ᱵᱟᱞᱮ ᱦᱮᱡ ᱟᱠᱟᱱᱟ ᱡᱮ ᱵᱚᱞᱮ ᱟᱞᱮᱭᱟᱜ ᱦᱟᱹᱡᱨᱤ ᱞᱮ ᱯᱩᱨᱟᱹᱣ ᱞᱮᱠᱷᱟᱡ, ᱢᱟᱹᱦᱱᱟᱹ ᱠᱩᱞᱟᱹᱣ ᱞᱮᱱᱠᱷᱟᱡ ᱱᱩᱱᱟᱹᱜ ᱯᱚᱭᱥᱟ ᱞᱮ ᱧᱟᱢᱟ, ᱚᱱᱠᱟ ᱢᱟ ᱵᱟᱝ᱾ ᱟᱞᱮᱭᱟᱜ ᱛᱤ ᱡᱟᱸᱜᱟ ᱛᱮ ᱩᱫᱽᱜᱟᱹᱨ ᱫᱟᱜ ᱡᱚᱨᱚ ᱠᱟᱛᱮ, ᱠᱷᱟᱴᱟᱣ ᱠᱟᱛᱮ, ᱚᱱᱟ ᱡᱚᱢ ᱧᱩ ᱠᱟᱛᱮ ᱜᱮ ᱫᱤᱥᱚᱢ ᱨᱮᱱ ᱦᱚᱲ ᱞᱮ ᱵᱩᱡᱷᱟᱹᱣ ᱠᱚ ᱠᱟᱱᱟ᱾ ᱟᱫᱚ ᱱᱚᱣᱟ ᱛᱮ ᱪᱮᱫ ᱟᱞᱮ ᱜᱟᱹᱞᱛᱤ ᱞᱮ ᱠᱟᱹᱢᱤᱭᱮᱫᱟ, ᱵᱟᱹᱲᱤᱡ ᱞᱮ ᱠᱟᱹᱢᱤᱭᱮᱫᱟ? ᱟᱫᱚ ᱱᱚᱜᱼᱚᱭ ᱱᱚᱣᱟ ᱜᱮ ᱟᱹᱰᱤ ᱫᱩᱠ ᱨᱮᱭᱟᱜ ᱠᱟᱛᱷᱟ᱾ ᱡᱚᱛᱚ ᱦᱚᱲ ᱜᱮ ᱵᱚᱞᱮ ᱦᱩᱥᱤᱭᱟᱹᱨᱚᱜᱼᱟ ᱵᱚᱱ, ᱚᱱᱟ ᱞᱟᱹᱜᱤᱫ ᱱᱚᱜᱼᱚᱭ ᱜᱤᱫᱽᱨᱟᱹ ᱠᱚᱵᱚᱱ ᱚᱞ ᱯᱟᱲᱦᱟᱣ ᱦᱚᱪᱚᱭᱮᱫ ᱠᱚᱣᱟ, ᱟᱨ ᱚᱞ ᱯᱟᱲᱦᱟᱣ ᱠᱟᱛᱮ ᱪᱮᱫ ᱪᱚᱠᱚ ᱪᱮᱠᱟᱭᱮᱫ ᱠᱟᱱ ᱚᱠᱚᱭ ᱵᱟᱲᱟᱭ᱾